ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱦᱩᱜᱽᱞᱤ ᱡᱮᱞᱟ ᱯᱟᱨᱜᱟᱱᱟ ᱵᱟᱵᱟ ᱟᱢ ᱦᱟᱛᱱᱤ ᱨᱮ ᱠᱮᱥ ᱞᱮᱫᱟ, ᱡᱟᱦᱟᱸ ᱫᱚ ᱦᱟᱭ ᱠᱳᱨᱴ ᱨᱮ, ᱡᱟᱦᱟᱸ ᱫᱚ ᱮᱴᱟᱜ ᱜᱳᱥᱴᱤ ᱨᱮᱱ ᱦᱚᱲ ᱵᱷᱟᱨᱚᱛ ᱡᱟᱠᱟᱛ ᱧᱩᱛᱩᱢ ᱛᱮᱠᱚ ᱠᱚᱨᱟᱣᱮᱫ ᱛᱟᱦᱮᱸᱫ᱾ ᱚᱱᱟ ᱞᱟᱹᱜᱤᱫ ᱛᱮ ᱟᱨᱦᱚᱸ ᱡᱩᱫᱤ ᱚᱱᱠᱟ ᱜᱮ ᱨᱟᱡᱽᱡᱚ ᱥᱛᱚᱨ ᱥᱮ ᱠᱮᱱᱫᱨᱚ ᱥᱛᱚᱨ ᱨᱮ ᱡᱟᱦᱟᱸ ᱮᱴᱟᱜ ᱜᱳᱥᱴᱤ ᱨᱮᱱ ᱦᱚᱲ ᱡᱩᱫᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱛᱮᱠᱚ ᱠᱚᱨᱟᱣᱟ, ᱩᱱᱫᱚ ᱱᱚᱣᱟ ᱦᱩᱜᱽᱞᱤ ᱡᱮᱞᱟ ᱪᱮᱫ ᱯᱚᱫᱚᱠᱷᱮᱯ ᱮᱢ ᱦᱟᱛᱟᱣᱟ? ᱱᱚᱣᱟ ᱫᱚ ᱤᱧ ᱡᱩᱫᱤ ᱡᱤᱣᱤᱫ ᱤᱧ ᱛᱟᱦᱮᱱ ᱵᱷᱳᱨ ᱫᱚ ᱵᱟᱹᱧ ᱠᱚᱨᱟᱣ ᱦᱚᱪᱚ ᱟᱠᱚᱣᱟ᱾ ᱛᱟᱛᱮ ᱡᱩᱫᱤ ᱱᱚᱰᱮ ᱦᱟᱭ ᱠᱳᱨᱴ ᱨᱮᱢᱟᱧ ᱠᱮᱥ ᱞᱮᱫ ᱜᱮ, ᱫᱚᱨᱠᱟᱨ ᱯᱟᱲᱟᱜ ᱠᱷᱟᱱ ᱥᱩᱯᱨᱤᱢ ᱠᱳᱨᱴ ᱨᱮᱦᱚᱸᱧ ᱠᱮᱥᱟ᱾ ᱱᱚᱣᱟ ᱫᱚ ᱤᱧᱤᱧ ᱞᱟᱹᱭᱮᱜᱼᱟ᱾ ᱟᱹᱰᱤ ᱟᱹᱰᱤ ᱡᱟᱦᱟᱸᱭ ᱠᱚ ᱜᱟᱛᱮᱭᱟᱹᱧ ᱵᱟᱠᱚ ᱜᱟᱛᱮ, ᱮᱠᱞᱟ ᱛᱮᱦᱚᱸ ᱚᱱᱟ ᱠᱮᱥ ᱤᱧ ᱪᱟᱞᱟᱣᱟ ᱥᱩᱯᱨᱤᱢ ᱠᱳᱨᱴ ᱨᱮᱦᱚᱸ᱾ ᱚᱸᱰᱮ ᱦᱚᱸ ᱩᱱᱠᱩ ᱜᱟᱛᱮ ᱠᱚᱲᱟ ᱯᱟᱦᱴᱟ ᱨᱮᱱ ᱛᱤᱱᱟᱹᱜ ᱜᱟᱱ ᱪᱚ ᱩᱠᱤᱞ ᱠᱚ ᱢᱮᱱᱟᱜ ᱠᱚᱣᱟ, ᱤᱧ ᱠᱚ ᱢᱤᱛᱟᱹᱧ ᱠᱟᱱᱟ, "ᱦᱟᱸᱥᱫᱟ ᱵᱟᱹᱵᱩ, ᱡᱟᱦᱟᱸ ᱛᱤᱥᱚᱜ ᱡᱩᱫᱤ ᱥᱩᱯᱨᱤᱢ ᱠᱳᱨᱴ ᱨᱮ ᱠᱮᱥ ᱦᱩᱭᱩᱜ ᱠᱷᱟᱱ, ᱟᱨᱮ ᱟᱢᱟᱫᱮᱨ ᱵᱚᱞᱵᱮ, ᱟᱢᱨᱟ ᱫᱮᱠᱷᱮ ᱱᱮᱵᱚ᱾" ᱟᱫᱚ ᱱᱚᱣᱟ ᱦᱚᱸ ᱢᱤᱫᱴᱟᱝ ᱟᱹᱰᱤ ᱢᱟᱨᱟᱝ ᱠᱟᱛᱷᱟ᱾ ᱛᱮᱦᱮᱧ ᱫᱤᱞᱞᱤ ᱨᱮᱱᱟᱜ ᱪᱟᱹᱣᱨᱤᱭᱟᱹ ᱢᱮᱞᱟ ᱨᱮ ᱡᱟᱦᱟᱸ ᱥᱩᱯᱨᱤᱢ ᱠᱳᱨᱴ ᱢᱮᱱᱟᱜ ᱫᱚ, ᱚᱸᱰᱮ ᱫᱚ ᱟᱢ ᱟᱨ ᱤᱧ ᱞᱮᱠᱟᱱ ᱦᱚᱲ ᱫᱚ ᱵᱟᱢ ᱥᱮᱱ ᱫᱟᱲᱮᱭᱟᱜᱼᱟ᱾ ᱩᱱᱠᱩ ᱠᱚ ᱢᱤᱛᱟᱹᱧ ᱠᱟᱱᱟ, ᱚᱸᱰᱮ ᱫᱚ ᱪᱮᱫ ᱦᱚᱸ ᱵᱟᱝ ᱠᱟᱱᱟ᱾ ᱡᱩᱫᱤ ᱥᱟᱦᱚᱥ ᱠᱟᱛᱮᱢ ᱪᱟᱞᱟᱣ ᱫᱟᱲᱮᱭᱟᱜᱼᱟ, ᱠᱟᱹᱢᱤ ᱫᱚ ᱟᱞᱮ ᱞᱮ ᱥᱤᱜᱤᱞ ᱫᱟᱲᱮᱭᱟᱜᱼᱟ᱾ ᱱᱚᱣᱟ ᱦᱚᱸᱠᱚ ᱢᱮᱛᱟ ᱠᱟᱹᱫᱤᱧᱟ᱾ ᱟᱫᱚ ᱮᱱᱦᱚᱸ ᱤᱧ ᱯᱟᱦᱴᱟ ᱠᱷᱚᱱ ᱡᱟᱦᱟᱸᱭ ᱯᱷᱮᱠ, ᱡᱟᱦᱟᱸᱭ ᱠᱚ ᱱᱚᱜᱼᱚᱭ ᱢᱤᱫᱴᱟᱝ ᱠᱟᱛᱷᱟ ᱞᱟᱹᱭᱩᱜ ᱠᱟᱱᱟ, ᱨᱮᱡᱤᱥᱴᱟᱨ ᱱᱚᱱ ᱨᱮᱡᱤᱥᱴᱟᱨ, ᱟᱢᱟᱜ ᱡᱩᱫᱤ ᱨᱮᱡᱤᱥᱴᱟᱨ ᱥᱮ ᱵᱟᱠᱷᱟᱱ ᱟᱢᱟᱜ ᱡᱩᱫᱤ ᱴᱤᱠᱚᱥ ᱯᱚᱛᱨᱚ ᱜᱮ ᱵᱟᱝ ᱛᱟᱦᱮᱱᱟ, ᱟᱢ ᱵᱟᱢ ᱞᱟᱹᱭ ᱫᱟᱲᱮᱭᱟᱜᱼᱟ ᱤᱧᱟᱹᱜ ᱦᱟᱥᱟ ᱠᱟᱱᱟ᱾ ᱞᱟᱹᱭ ᱫᱟᱲᱮᱭᱟᱜᱼᱟᱢ? ᱱᱚᱜᱼᱚᱭ ᱡᱮᱢᱚᱱ ᱜᱤᱫᱽᱨᱟᱹ, ᱱᱩᱠᱩ ᱦᱚᱸᱛᱚ ᱟᱢᱟᱜ ᱨᱮᱡᱤᱥᱴᱟᱨ ᱨᱮ ᱡᱷᱚᱛᱚᱢ ᱨᱟᱠᱟᱵ ᱟᱠᱟᱫ᱾ ᱟᱫᱚ ᱱᱩᱠᱩ ᱜᱤᱫᱽᱨᱟᱹ ᱠᱚ ᱟᱢᱟᱜ ᱥᱟᱱᱟᱢ ᱞᱮᱠᱟᱱᱟᱜ ᱡᱚᱛᱚᱣᱟᱜ ᱜᱮ ᱟᱢ ᱫᱚ ᱨᱮᱡᱤᱥᱴᱟᱨ ᱵᱮᱜᱚᱨ ᱵᱟᱭ ᱢᱮᱱᱴᱮᱱᱮᱜᱼᱟ ᱠᱚ ᱥᱚᱨᱠᱟᱨ᱾ ᱚᱱᱟᱛᱮ ᱤᱧ ᱫᱩᱧ ᱞᱟᱹᱭᱮᱜᱼᱟ, ᱡᱟᱦᱟᱸᱭ ᱠᱚᱠᱚ ᱞᱟᱹᱭᱮᱜᱼᱟ ᱥᱚᱢᱟᱡᱽ ᱠᱟᱱᱟ ᱱᱚᱣᱟ ᱫᱚ ᱨᱮᱡᱤᱥᱴᱟᱨ ᱵᱟᱝ ᱜᱟᱱᱚᱜᱼᱟ, ᱵᱟᱝᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱱᱚᱣᱟ ᱫᱚ ᱢᱤᱫᱴᱟᱝ ᱥᱚᱝᱜᱚᱴᱷᱚᱱ ᱠᱟᱱᱟ, ᱥᱚᱝᱥᱛᱷᱟ ᱠᱟᱱᱟ, ᱱᱚᱣᱟ ᱫᱚ ᱨᱮᱡᱤᱥᱴᱟᱨ ᱜᱟᱱᱚᱜᱼᱟ᱾ ᱛᱮᱦᱮᱧ ᱡᱟᱦᱟᱸ ᱡᱩᱫᱤ ᱨᱮᱡᱤᱥᱴᱟᱨ ᱵᱟᱝᱠᱷᱟᱱ ᱫᱚ ᱟᱢ ᱫᱚ ᱥᱚᱨᱠᱟᱨ ᱪᱮᱫᱟᱜ ᱮ ᱢᱟᱱᱟᱣ ᱵᱟᱛᱟᱣ ᱢᱮᱭᱟ? ᱚᱸᱰᱮ ᱢᱟ ᱪᱩᱯᱤ ᱦᱚᱸ ᱵᱟᱹᱱᱩᱜ ᱟᱨ ᱪᱟᱭᱞᱚᱢ ᱦᱚᱸ ᱵᱟᱹᱱᱩᱜ᱾ ᱚᱱᱟᱛᱮ ᱤᱧ ᱫᱩᱧ ᱢᱮᱱᱮᱫᱼᱟ, ᱡᱟᱦᱟᱸᱭ ᱠᱚᱵᱚᱱ ᱞᱟᱹᱭᱮᱫᱼᱟ ᱱᱩᱠᱩ ᱯᱷᱮᱠ, ᱩᱱᱠᱩ ᱫᱚ ᱱᱚᱱ ᱨᱮᱡᱤᱥᱴᱟᱨ ᱡᱟᱦᱟᱸᱭ, ᱩᱱᱠᱩᱣᱟᱜ ᱠᱟᱛᱷᱟ ᱛᱮ ᱟᱯᱮ ᱟᱞᱚᱯᱮ ᱰᱷᱤᱞᱠᱤᱜ ᱛᱟᱵᱚᱣᱟ, ᱟᱞᱚᱯᱮ ᱪᱟᱞᱟᱜᱼᱟ᱾ ᱛᱟᱭᱚᱢ ᱫᱟᱨᱟᱢ ᱵᱟᱠᱷᱟᱱ ᱟᱹᱰᱤ ᱡᱳᱨ ᱢᱩᱥᱠᱤᱞ ᱨᱮᱯᱮ ᱧᱩᱨᱩᱜ ᱛᱟᱵᱚᱣᱟ᱾ ᱚᱱᱟᱛᱮ ᱤᱧ ᱦᱩᱜᱽᱞᱤ ᱡᱮᱞᱟ ᱯᱟᱦᱴᱟ ᱠᱷᱚᱱᱤᱧ ᱞᱟᱹᱭᱮᱫᱼᱟ, ᱡᱟᱦᱟᱱᱟᱜ ᱡᱩᱫᱤ ᱱᱚᱝᱠᱟᱱᱟᱜ ᱠᱷᱚᱵᱚᱨ ᱠᱚᱯᱮ ᱧᱟᱢ ᱠᱷᱟᱱ, ᱯᱷᱮᱠ ᱡᱩᱫᱤ ᱠᱚ ᱦᱤᱡᱩᱜᱼᱟ, ᱟᱯᱮ ᱠᱚ ᱦᱟᱱᱟ ᱱᱚᱣᱟ ᱠᱚ ᱵᱷᱟᱹᱧᱪᱤ ᱯᱮᱭᱟ ᱥᱮ ᱠᱚ ᱢᱮᱛᱟ ᱯᱮᱭᱟ, ᱩᱱᱠᱩᱣᱟᱜ ᱠᱟᱛᱷᱟ ᱟᱞᱚᱯᱮ ᱟᱸᱡᱚᱢᱟ᱾ ᱟᱫᱚ ᱚᱱᱟᱛᱮ ᱤᱧ ᱥᱟᱱᱟᱢ ᱠᱚᱴᱷᱮᱱ ᱛᱮᱦᱮᱧ ᱱᱚᱰᱮ ᱛᱟᱨᱟᱜᱚᱱ ᱨᱤᱱ ᱢᱟᱹᱡᱷᱤ ᱵᱟᱵᱟ ᱥᱮ ᱢᱟᱹᱡᱷᱤ ᱦᱚᱯᱚᱱ ᱠᱚᱴᱷᱮᱱ ᱦᱚᱸ ᱤᱧ ᱱᱮᱦᱚᱨᱚᱜ ᱠᱟᱹᱱᱟᱹᱧ, ᱟᱭᱳ ᱦᱚᱲ ᱠᱚᱴᱷᱮᱱ, ᱡᱟᱦᱟᱸᱭ ᱡᱩᱫᱤ ᱟᱯᱮ ᱡᱟᱦᱟᱱᱟᱜ ᱮᱴᱠᱮᱴᱚᱬᱮ ᱥᱮ ᱵᱟᱠᱷᱟᱱ ᱠᱚᱪᱞᱚᱱ ᱨᱮᱯᱮ ᱧᱩᱨᱩᱜᱼᱟ, ᱟᱯᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱞᱟᱜ ᱯᱮ ᱡᱳᱜᱟᱡᱳᱜᱽ ᱫᱟᱲᱮᱭᱟᱜᱼᱟ ᱟᱨ ᱚᱱᱟ ᱨᱮᱱᱟᱜ ᱥᱟᱱᱟᱢ ᱞᱮᱠᱟᱱᱟᱜ ᱠᱟᱹᱢᱤ ᱦᱚᱨᱟ ᱥᱟᱵ ᱠᱟᱛᱮ ᱟᱵᱚ ᱵᱚᱱ ᱥᱟᱨ ᱥᱟᱹᱜᱩᱱ ᱦᱚᱪᱚ ᱫᱟᱲᱮᱭᱟᱜᱼᱟ᱾ ᱱᱤᱭᱟᱹᱜᱮ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾